ᱵᱟᱵᱟ ᱨᱮ, ᱵᱟᱵᱟ ᱨᱮ, ᱵᱟᱵᱟ ᱨᱮ, ᱵᱟᱵᱟ ᱨᱮ, ᱪᱮᱫ ᱤᱧ ᱧᱮᱞᱟ ᱱᱟ ᱱᱚᱣᱟ ᱢᱮᱫ ᱛᱮᱫᱚ, ᱵᱟᱵᱟ ᱨᱮ, ᱵᱟᱵᱟ ᱨᱮ᱾ ᱠᱷᱟᱹᱞᱤ, ᱠᱷᱟᱹᱞᱤ 1 ᱜᱷᱚᱱᱴᱟ ᱨᱮᱜᱮ ᱛᱤᱱ ᱢᱟᱨᱟᱝ ᱢᱟᱨᱟᱝ ᱵᱟᱹᱫ ᱮ ᱥᱤ ᱪᱟᱵᱟ ᱠᱮᱜᱼᱟ᱾ ᱵᱟᱵᱟ ᱨᱮ, ᱵᱟᱵᱟ ᱨᱮ, ᱪᱮᱫ ᱥᱤᱭᱳᱜ ᱱᱚᱣᱟ ᱫᱚ? ᱪᱮᱫ ᱡᱩᱜᱽ ᱥᱮᱴᱮᱨᱮᱱᱟ? ᱢᱟᱲᱟᱝ ᱢᱟ ᱟᱞᱮ ᱦᱟᱲᱟᱢ ᱦᱚᱲ ᱠᱚ ᱠᱷᱟᱹᱞᱤ ᱱᱟᱦᱮᱞ ᱛᱮᱞᱮ ᱥᱤᱭᱮᱫ ᱛᱟᱦᱮᱸᱜᱼᱟ, ᱱᱩᱱ ᱢᱟᱨᱟᱝ ᱵᱟᱹᱫᱽ ᱫᱚ ᱵᱟᱨᱥᱤᱧ ᱜᱟᱱ ᱞᱮ ᱞᱟᱜᱟᱭᱮᱫ ᱛᱟᱦᱮᱸᱜᱼᱟ᱾ ᱠᱷᱟᱹᱞᱤ ᱢᱤᱫ ᱰᱚᱸᱰᱮᱠ ᱨᱮᱜᱮ ᱠᱷᱟᱹᱞᱤ ᱨᱟᱲ ᱨᱟᱲ, ᱨᱟᱲ ᱨᱟᱲ, ᱨᱟᱲ ᱨᱟᱲ, ᱠᱷᱟᱹᱞᱤ ᱚᱱᱟ ᱴᱨᱟᱠᱴᱟᱨ ᱜᱟᱹᱰᱤ ᱛᱮᱢᱟ ᱠᱷᱟᱹᱞᱤ ᱫᱷᱩᱲᱤ ᱜᱮ ᱰᱤᱜᱽᱞᱟᱹᱣ ᱤᱫᱤ ᱠᱮᱫ ᱫᱚᱭ᱾ ᱵᱟᱵᱟ ᱨᱮ, ᱵᱟᱵᱟ ᱨᱮ, ᱪᱮᱫ ᱤᱧ ᱧᱮᱞᱟ ᱱᱟ ᱱᱚᱣᱟ ᱫᱚ? ᱮ ᱦᱚᱸ ᱵᱟᱵᱟ᱾ ᱦᱮᱸ? ᱚᱠᱟᱛᱮᱢ ᱫᱟᱹᱲ ᱠᱟᱜᱼᱟ? ᱚᱠᱟᱛᱤᱧ ᱫᱟᱹᱲ ᱠᱟᱜᱼᱟ? ᱮ ᱦᱮ, ᱪᱮᱫ ᱤᱧ ᱢᱮᱛᱟᱢᱟ ᱵᱤᱴᱤ, ᱪᱮᱫ ᱤᱧ ᱢᱮᱛᱟᱢᱟ? ᱪᱮᱫ ᱮᱢ ᱢᱮᱛᱟᱹᱧᱟ? ᱪᱮᱫ ᱵᱟᱹᱧ ᱧᱮᱞᱟᱢ ᱛᱟᱦᱮᱸᱜᱼᱟ, ᱚᱱᱟᱧ ᱧᱮᱞ ᱠᱮᱫ ᱫᱚ᱾ ᱪᱮᱫ ᱵᱟᱢ ᱧᱮᱞᱟ ᱛᱟᱦᱮᱸ, ᱚᱱᱟᱢ ᱧᱮᱞ ᱠᱮᱫ? ᱦᱮᱸ᱾ ᱢᱮᱱ ᱫᱚ ᱚᱱᱟ ᱫᱚ ᱪᱮᱫ? ᱮ ᱦᱮ, ᱪᱮᱫ ᱤᱧ ᱢᱮᱛᱟᱢᱟ? ᱚᱱᱮ ᱦᱮᱸ, ᱚᱱᱮ ᱡᱮ ᱵᱟᱹᱫᱽ ᱨᱮ, ᱦᱮᱸ᱾ ᱵᱟᱹᱫᱽ ᱨᱮ ᱠᱷᱟᱹᱞᱤ ᱫᱷᱩᱲᱤ ᱢᱟ ᱠᱷᱟᱹᱞᱤ ᱰᱤᱜᱽᱞᱟᱹᱜ ᱠᱟᱱ ᱫᱚ, ᱠᱷᱟᱹᱞᱤ ᱰᱤᱜᱽᱞᱟᱹ, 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 ᱰᱤᱜᱽᱞᱟᱹ᱾ ᱮ ᱦᱟᱲᱟᱢ, ᱦᱮᱸ? ᱪᱮᱫ ᱞᱟᱹᱭ ᱢᱮ? ᱢᱟᱨᱟᱝᱵᱟ ᱛᱟᱠᱚᱣᱟᱜ ᱵᱟᱹᱫᱽ ᱨᱮ, ᱦᱮᱸ᱾ ᱦᱮᱸ, ᱦᱮᱸ᱾ ᱪᱮᱫ ᱤᱧ ᱧᱮᱞᱟ ᱱᱟ? ᱪᱮᱫ? ᱴᱨᱟᱠᱴᱚᱨ ᱜᱟᱹᱰᱤ ᱛᱚ? ᱩᱱᱤ ᱧᱮᱞ ᱢᱮ᱾ ᱚᱱᱟ ᱢᱟ ᱴᱨᱟᱠᱴᱚᱨ ᱜᱟᱹᱰᱤ ᱠᱟᱱᱟ᱾ ᱚᱱᱟᱜᱤᱧ ᱢᱮᱛᱟᱢ ᱠᱟᱱ, ᱚᱱᱟ ᱫᱚ ᱢᱟᱲᱟᱝ ᱫᱚ ᱵᱟᱝ ᱛᱟᱦᱮᱸ ᱠᱟᱱᱟ ᱟᱞᱮ ᱡᱚᱠᱷᱟᱜ ᱫᱚ, ᱵᱩᱡᱷᱟᱹᱣ? ᱵᱟᱝ ᱛᱟᱦᱮᱸ ᱠᱟᱱᱟ? ᱦᱮᱸ, ᱟᱞᱮ ᱡᱚᱠᱷᱟᱜ ᱫᱚ ᱱᱟᱦᱮᱞ ᱛᱮᱜᱮᱞᱮ ᱥᱤᱭᱮᱫ ᱛᱟᱦᱮᱸᱜᱼᱟ᱾ ᱱᱚᱜᱼᱚᱭ ᱱᱟ ᱴᱨᱟᱠᱴᱟᱨ ᱜᱟᱹᱰᱤ ᱦᱮᱡ ᱠᱟᱛᱮ, ᱮ ᱵᱤᱴᱤ, ᱪᱮᱫ ᱤᱧ ᱢᱮᱛᱟᱢᱟ, ᱪᱮᱫ? ᱠᱷᱟᱹᱞᱤ 1 ᱜᱷᱚᱱᱴᱟ ᱨᱮᱜᱮ ᱛᱤᱱ ᱢᱟᱨᱟᱝ ᱢᱟᱨᱟᱝ ᱵᱟᱹᱫᱽ ᱠᱷᱟᱹᱞᱤ ᱥᱤ ᱞᱚᱴᱚᱢ ᱤᱫᱤ ᱠᱮᱫ ᱫᱚ, ᱫᱷᱩᱲᱤ ᱢᱟᱭ ᱰᱤᱜᱽᱞᱟᱹᱣ ᱤᱫᱤ ᱠᱮᱫ ᱫᱚ᱾ ᱟᱨ ᱵᱟᱝ ᱪᱮᱛᱟ ᱚᱱᱠᱟᱱᱟᱜ ᱜᱮᱠᱚ ᱠᱟᱹᱢᱤ ᱠᱟᱜ ᱫᱚ᱾ ᱚᱱᱠᱟ ᱥᱮ? ᱦᱮᱸ᱾ ᱠᱷᱩᱵ ᱢᱟᱨᱟᱝ ᱢᱟᱨᱟᱝ ᱚᱸᱰᱮ ᱡᱤᱱᱤᱥ ᱠᱚ ᱞᱟᱜᱟᱣ ᱠᱟᱜᱼᱟ ᱵᱟ? ᱟᱹᱰᱤ ᱢᱟᱨᱟᱝ ᱢᱟᱨᱟᱝ ᱥᱮ, ᱚᱱᱟᱛᱮ ᱩᱱᱟᱹᱜ ᱜᱟᱹᱦᱤᱨ ᱜᱟᱹᱦᱤᱨ ᱢᱟᱭ ᱞᱟ ᱤᱫᱤᱭᱮᱜᱼᱟ᱾ ᱮ ᱦᱮ᱾ ᱵᱟᱯᱮ ᱧᱮᱞᱟᱱ ᱛᱟᱦᱮᱸᱫ ᱱᱚᱣᱟ ᱫᱚ? ᱵᱟᱞᱮ ᱧᱮᱞ ᱠᱟᱜ᱾ ᱱᱟᱦᱮᱞ ᱛᱮ ᱚᱱᱟ ᱰᱟᱹᱝᱨᱤ ᱡᱚᱲᱟᱣ ᱠᱟᱛᱮ ᱯᱮ ᱥᱤ ᱤᱫᱤᱭᱟ᱾ ᱜᱚᱴᱟ ᱯᱟᱨᱟ ᱢᱤᱫ ᱥᱤᱧ, ᱵᱟᱨ ᱥᱤᱧ ᱪᱷᱩᱴᱟᱹᱣ ᱠᱚᱜᱼᱟ ᱞᱮ ᱠᱷᱟᱹᱞᱤ ᱱᱟᱦᱮᱞ ᱛᱮᱜᱮ ᱥᱤ᱾ ᱟᱨ ᱵᱟᱭ ᱪᱮᱛᱟ, ᱱᱤᱛᱚᱜ ᱫᱚ ᱯᱩᱨᱟᱹ ᱰᱮᱵᱷᱞᱚᱯ ᱮᱱᱟ ᱥᱮ ᱫᱩᱱᱤᱭᱟᱹᱴᱟ, ᱦᱮᱸ᱾ ᱚᱱᱟᱛᱮ ᱴᱨᱟᱠᱴᱚᱨ ᱠᱚᱨᱮ ᱜᱮᱠᱚ ᱥᱤᱭᱮᱜᱼᱟ᱾ ᱢᱮᱱᱠᱷᱟᱱ ᱵᱤᱴᱤ, ᱡᱟᱦᱟᱱᱟᱜ ᱜᱮᱢ ᱞᱟᱹᱭ ᱠᱮᱫ, ᱟᱞᱮ ᱠᱷᱚᱱ ᱫᱚᱯᱮ ᱛᱚᱞ ᱜᱮᱭᱟ᱾ ᱟᱨ ᱵᱟᱭ ᱪᱮᱛᱟ᱾ ᱟᱞᱮ ᱠᱷᱚᱱ ᱫᱚᱯᱮ ᱛᱚᱞ ᱜᱮᱭᱟ᱾ ᱪᱤᱠᱟᱹᱛᱮ ᱢᱟᱥᱮ ᱞᱟᱹᱭ ᱢᱮ? ᱪᱤᱠᱟᱹᱛᱮ? ᱦᱮᱸ? ᱪᱤᱠᱟᱹᱛᱮ? ᱱᱩᱱ ᱜᱟᱹᱦᱤᱨ ᱵᱟᱹᱫᱽ ᱨᱮ, ᱦᱮᱸ᱾ ᱱᱩᱱ ᱜᱟᱹᱦᱤᱨ ᱵᱟᱹᱫᱽ ᱨᱮ ᱱᱟᱦᱮᱞ ᱛᱤᱧ ᱥᱤᱭᱟ, ᱦᱮᱸ᱾ ᱰᱟᱝᱨᱤ ᱫᱟᱵᱟ ᱦᱚᱸ ᱵᱟᱹᱠᱤᱱ ᱫᱟᱵᱟ, ᱞᱚᱥᱚᱫ ᱨᱮ ᱵᱟᱹᱠᱤᱱ ᱞᱟᱹᱛᱷᱤᱜᱼᱟ᱾ ᱢᱮᱱᱠᱷᱟᱱ ᱱᱚᱣᱟ ᱴᱨᱟᱠᱴᱟᱨ ᱜᱟᱹᱰᱤ, ᱦᱮᱸ, ᱚᱸᱰᱮ ᱵᱚᱞᱚᱱ ᱵᱚᱛᱚᱨᱚᱜᱼᱟ᱾ ᱵᱚᱛᱚᱨᱚᱜᱼᱟ? ᱵᱚᱛᱚᱨᱚᱜᱼᱟᱭ, ᱞᱟᱹᱭᱟᱭ, "ᱩᱱᱩᱢᱚᱜ ᱛᱤᱧᱟ, ᱫᱩᱞᱠᱤ ᱜᱮᱭᱟ", ᱢᱟᱱᱟ ᱢᱮᱭᱟᱭ᱾ ᱵᱮᱥ ᱴᱷᱤᱠᱤᱧ ᱵᱟᱲᱟᱭᱟ ᱚᱱᱟ ᱫᱚ᱾ ᱵᱟᱝ ᱢᱟᱱᱟ᱾ ᱠᱷᱟᱲᱟ ᱡᱟᱭᱜᱟ ᱠᱚᱫᱚ ᱵᱟᱠᱚ ᱵᱚᱞᱚᱱᱟ ᱴᱨᱟᱠᱴᱟᱨ ᱫᱚ᱾ ᱴᱨᱟᱠᱴᱟᱨ ᱫᱚ ᱥᱚᱢᱟᱱ ᱥᱚᱢᱟᱱ ᱡᱟᱭᱜᱟ ᱨᱮ ᱠᱷᱟᱹᱞᱤ ᱨᱟᱲᱟ ᱨᱟᱲᱟ ᱟᱛᱮ ᱮ ᱫᱟᱹᱲ ᱤᱫᱤᱭᱟᱭ, ᱵᱩᱡᱷᱟᱹᱣ? ᱟᱫᱚ ᱚᱱᱟ ᱜᱟᱰᱟ ᱫᱷᱟᱨᱮ ᱠᱚᱯᱮ ᱡᱩᱫᱤ ᱯᱮ ᱥᱤᱭᱟ? ᱛᱚᱵᱮ ᱜᱟᱰᱟ ᱫᱷᱟᱨᱮ ᱨᱮ ᱱᱚᱜᱼᱚᱭ ᱱᱚᱝᱠᱟ ᱠᱟᱛᱮᱧ ᱥᱤ ᱠᱟᱜᱼᱟ᱾ ᱵᱤᱴᱤ, ᱱᱚᱣᱟ ᱥᱟᱵ ᱢᱮ᱾ ᱱᱚᱜᱼᱚᱭ ᱡᱮ ᱱᱟᱦᱮᱞ ᱪᱚᱲᱟᱣ ᱠᱟᱛᱮ ᱤᱧ ᱢᱤᱫ ᱫᱷᱟᱣ, ᱦᱮᱸ, ᱤᱧ ᱨᱮᱱ ᱢᱟᱨᱟᱝ ᱢᱟᱨᱟᱝ ᱫᱟᱢᱠᱚᱢ ᱠᱤᱱ ᱛᱟᱦᱮᱸ ᱠᱟᱱᱟ, ᱵᱩᱡᱷᱟᱹᱣ ᱥᱮ? ᱟᱪᱪᱷᱟ, ᱟᱪᱪᱷᱟ᱾ ᱱᱚᱜᱼᱚᱭ ᱱᱚᱝᱠᱟ ᱜᱟᱰᱟ ᱫᱷᱟᱨᱮ ᱟᱵᱚᱣᱟᱜ ᱡᱮ ᱵᱟᱹᱫᱽ, ᱦᱳᱭ᱾ ᱱᱚᱜᱼᱚᱭ ᱱᱚᱝᱠᱟ ᱜᱮ ᱜᱷᱩᱨ ᱢᱮ, ᱜᱷᱩᱨ, ᱜᱷᱩᱨ ᱢᱮ, ᱜᱷᱩᱨ, ᱜᱷᱩᱨ ᱢᱮ᱾ ᱮ ᱜᱚᱲᱚᱢ ᱦᱟᱲᱟᱢ, ᱟᱢ ᱫᱚᱢ ᱦᱟᱲᱟᱢ ᱪᱟᱵᱟᱭᱮᱱᱟ, ᱚᱱᱟ ᱮᱠᱥᱚᱱ ᱟᱛᱮ ᱫᱚ ᱪᱮᱫᱟᱜ ᱮᱢ ᱞᱟᱹᱭ ᱚᱱᱟᱧ ᱞᱟᱹᱭᱟᱢ ᱠᱟᱱᱟ, ᱚᱸᱰᱮ ᱴᱨᱟᱠᱴᱟᱨ ᱜᱟᱹᱰᱤ ᱥᱮᱱᱚᱜᱼᱟ, ᱱᱚᱝᱠᱟ ᱡᱩᱫᱤ ᱥᱮᱱᱚᱜᱼᱟ, ᱚᱱᱟ ᱢᱤᱫᱴᱟᱝ ᱞᱮᱸᱜᱟ ᱯᱟᱦᱴᱟ ᱪᱟᱠᱟ ᱢᱟ ᱦᱟᱱᱠᱟ ᱛᱮᱞᱟᱹᱣ᱾ ᱠᱟᱛᱷᱟᱢ ᱵᱩᱡᱷᱟᱹᱣ ᱠᱮᱜᱼᱟ? ᱦᱮᱸ? ᱚᱱᱟᱧ ᱵᱩᱡᱷᱟᱹᱣ ᱠᱮᱜᱼᱟ᱾ ᱟᱞᱮ ᱠᱷᱚᱱ ᱫᱚ ᱵᱟᱯᱮ ᱫᱟᱲᱮᱭᱟᱜᱼᱟ ᱚᱱᱟ ᱫᱚ ᱵᱤᱴᱤ᱾ ᱚᱱᱟᱛᱮ, ᱦᱮᱸ᱾ ᱢᱟᱱᱮ ᱜᱟᱰᱟ ᱫᱷᱟᱨᱮ ᱠᱚᱫᱚ ᱱᱟᱦᱮᱞ ᱛᱮᱜᱮ ᱠᱚ ᱥᱤ ᱫᱚ᱾ ᱛᱚᱵᱮ, ᱟᱨ ᱛᱚᱵᱮ ᱫᱚ᱾ ᱱᱚᱣᱟ ᱥᱚᱲᱚᱠ ᱫᱷᱟᱨᱮ ᱠᱚᱫᱚ ᱴᱨᱟᱠᱴᱟᱨ ᱠᱚᱛᱮ ᱠᱚ ᱥᱤᱭᱟ᱾ ᱚᱱᱟᱜᱤᱧ ᱞᱟᱹᱭ, ᱡᱩᱫᱤ ᱚᱰᱚᱠ ᱟᱠᱟᱱᱟ ᱩᱠᱩᱨ ᱵᱟᱯᱮ ᱥᱤᱭᱮᱜᱼᱟ ᱛᱚᱵᱮ? ᱚᱱᱟ ᱠᱚ᱾ No, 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 no. ᱮ ᱦᱟᱲᱟᱢ, ᱦᱮᱸ? ᱟᱢ ᱫᱚ ᱪᱮᱫ ᱠᱚᱢ ᱠᱚᱭᱚᱜ ᱵᱟᱲᱟᱭᱮᱫᱼᱟ? ᱪᱮᱫ ᱤᱧ ᱠᱚᱭᱚᱜ ᱵᱟᱲᱟᱭᱮᱫᱼᱟ? ᱦᱳᱭ, ᱪᱤᱞᱤ ᱚᱠᱟᱨᱮ? ᱮ ᱵᱟᱯ ᱨᱮ, ᱵᱟᱯ ᱨᱮ᱾ ᱪᱮᱫ ᱚᱲᱟᱜ ᱱᱚᱣᱟ ᱫᱚᱯᱮ ᱵᱮᱱᱟᱣᱮᱫᱼᱟ ᱢᱟᱥᱮ? ᱤᱧ ᱢᱟ ᱠᱷᱟᱹᱞᱤ ᱮᱫᱽᱨᱚ ᱜᱤᱧ ᱵᱩᱡᱷᱟᱹᱣ ᱪᱟᱵᱟ ᱠᱮᱜᱼᱟ᱾ ᱪᱮᱫ ᱚᱲᱟᱜ ᱵᱟᱢ ᱧᱮᱞᱮᱜᱼᱟ? ᱤᱴᱟᱹ ᱛᱮ ᱠᱚ ᱚᱲᱟᱜᱮᱫ ᱫᱚ᱾ ᱤᱴᱟᱹ ᱛᱮᱠᱚ ᱚᱲᱟᱜᱮᱜᱼᱟ ᱢᱟᱲᱟᱝ, ᱦᱮᱸ? ᱦᱮᱸ᱾ ᱢᱟᱲᱟᱝ ᱡᱮ ᱤᱧᱤᱧ ᱚᱲᱟᱜᱟᱜ ᱵᱚᱱ ᱛᱟᱦᱮᱸᱜᱼᱟ ᱦᱟᱱᱮ ᱢᱟᱨᱮ ᱚᱲᱟᱜ, ᱦᱮᱸ? ᱠᱷᱟᱹᱞᱤ ᱦᱟᱥᱟ ᱠᱟᱹᱴᱤᱡ ᱫᱟᱜ ᱫᱩᱞ ᱟᱛᱮ ᱞᱚᱥᱚᱫ ᱞᱮᱵᱮᱫ ᱟᱛᱮ, ᱵᱩᱡᱷᱟᱹᱣ, ᱠᱟᱸᱛ ᱨᱟᱠᱟᱵ ᱞᱮᱜᱼᱟᱹᱧ, ᱢᱟᱫ ᱫᱟᱨᱮ ᱩᱱ ᱩᱥᱩᱞ᱾ ᱩᱱ ᱩᱥᱩᱞ? ᱱᱤᱛ ᱫᱷᱟᱹᱵᱤᱡ ᱦᱚᱸ ᱦᱮᱱᱟᱜ ᱜᱮᱭᱟ ᱚᱱᱟ ᱠᱟᱸᱛ᱾ ᱪᱮᱫ ᱛᱮ ᱛᱚᱵᱮᱢ ᱫᱮᱡ ᱮᱱᱟ? ᱪᱮᱫ ᱛᱮ? ᱦᱮᱸ? ᱪᱮᱫ ᱛᱤᱧ ᱫᱮᱡᱚᱜᱼᱟ? ᱤᱧ ᱥᱤᱬᱤᱧ ᱵᱮᱱᱟᱣ ᱞᱮᱫᱼᱟ᱾ ᱦᱮᱸ᱾ ᱮ ᱵᱟᱯ ᱨᱮ᱾ ᱮ ᱦᱟᱲᱟᱢ ᱵᱟᱵᱟ, ᱱᱮᱛᱟᱨ ᱫᱚ ᱡᱚᱛᱚ ᱜᱮ ᱱᱚᱝᱠᱟ ᱠᱚ ᱯᱟᱠᱟ ᱚᱲᱟᱜᱮᱜᱼᱟ᱾ ᱡᱚᱛᱚ ᱠᱚ ᱯᱟᱠᱟᱭᱮᱜᱼᱟ, ᱥᱤᱬᱤ ᱥᱮ ᱪᱮᱫ ᱚᱸᱰᱮ ᱫᱮᱡᱚᱜᱟᱜ ᱦᱮᱱᱟᱜᱼᱟ, ᱠᱷᱟᱹᱞᱤ ᱠᱟᱰᱟ ᱠᱟᱰᱟ ᱛᱤᱧ ᱫᱮᱡ ᱮᱱᱟ, ᱟᱨᱦᱚᱸ ᱠᱟᱰᱟ ᱠᱟᱰᱟ ᱛᱤᱧ ᱟᱬᱜᱚ ᱮᱱᱟ᱾ ᱛᱚᱵᱮ? ᱟᱢ ᱫᱚᱢ ᱦᱟᱲᱟᱢ ᱪᱟᱵᱟᱭᱮᱱ ᱫᱚ᱾ ᱛᱤᱥᱮᱢ ᱫᱮᱡᱚᱜᱼᱟ ᱟᱨ ᱛᱤᱥᱮᱢ ᱟᱬᱜᱚᱱᱟ? ᱡᱮ 5 ᱫᱤᱱ ᱜᱟᱱ ᱞᱟᱜᱟᱜᱼᱟ ᱪᱮᱛᱟᱱ ᱥᱮᱫ᱾ ᱚᱱᱟ ᱜᱮ ᱥᱩᱵᱤᱫᱷᱟ᱾ ᱥᱩᱵᱤᱫᱷᱟ ᱠᱟᱱᱟ᱾ ᱱᱮᱛᱟᱨ ᱡᱮ ᱩᱱᱠᱩ ᱦᱟᱹᱛᱤ ᱴᱷᱟᱹᱠᱩᱨ ᱚᱠᱟ ᱞᱮᱠᱟ ᱠᱚ ᱦᱤᱡᱩᱜ ᱠᱟᱱᱟ ᱚᱲᱟᱜ ᱛᱮ, ᱚᱱᱟ ᱛᱮᱜᱮ ᱛᱚ ᱱᱚᱝᱠᱟ ᱦᱚᱲ ᱢᱟᱠᱚ ᱚᱲᱟᱜ ᱡᱚᱝᱟᱜ ᱠᱟᱱ, ᱠᱮᱴᱮᱡ ᱢᱮᱴᱮᱡ᱾ ᱚᱱᱟ ᱢᱮᱱᱛᱮ ᱱᱩᱱᱟᱹᱜ ᱰᱷᱮᱨ ᱥᱟᱢᱟᱱ ᱧᱮᱞ ᱢᱮ, ᱦᱮᱸ, ᱤᱧ ᱫᱚ ᱢᱟᱲᱟᱝ ᱦᱟᱥᱟ ᱟᱨ ᱫᱟᱜ ᱠᱷᱟᱱ ᱜᱮ ᱦᱩᱭᱩᱜ ᱠᱟᱱ ᱛᱟᱦᱮᱸᱫ᱾ ᱦᱮᱸ᱾ ᱱᱤᱛᱚᱜ ᱫᱚ ᱦᱟᱱᱮ ᱥᱤᱨᱢᱮᱴ ᱟᱹᱜᱩᱭ ᱢᱮ, ᱦᱮᱸ, ᱟᱨᱦᱚᱸ ᱤᱱᱟᱹ ᱯᱚᱨᱮ ᱵᱟᱹᱞᱤ ᱟᱹᱜᱩᱭ ᱢᱮ, ᱦᱮᱸ, ᱤᱱᱟᱹ ᱯᱚᱨᱮ ᱟᱨᱦᱚᱸ ᱪᱮᱫ ᱮᱢ ᱢᱮᱥᱟᱣᱟᱜᱼᱟ ᱢᱟᱥᱮ? ᱤᱴᱟᱹ ᱟᱹᱜᱩᱭ ᱢᱮ, ᱦᱮᱸ, ᱛᱟᱨᱯᱚᱨᱮ ᱫᱟᱜ ᱮᱢ ᱢᱮᱥᱟᱣᱟᱜᱼᱟ, ᱦᱮᱸ, ᱤᱱᱟᱹ ᱯᱚᱨᱮ ᱚᱱᱟᱢ ᱞᱮᱴᱚ ᱞᱮᱠᱟᱢ ᱯᱷᱮᱸᱴᱟᱣᱟ, ᱤᱱᱟᱹ ᱯᱚᱨᱮ ᱦᱟᱱᱮᱢ ᱛᱟᱯᱟᱜ ᱞᱟᱴᱷᱟ᱾ ᱟᱨ ᱵᱟ ᱪᱮᱛᱟ ᱚᱱᱠᱟ ᱜᱮ ᱱᱮᱛᱟᱨ ᱫᱚᱠᱚ ᱵᱮᱱᱟᱣᱟ᱾ ᱚᱱᱮ ᱡᱮ ᱢᱟᱲᱟᱝ ᱮᱢ ᱵᱮᱱᱟᱣ ᱞᱮᱫ ᱛᱟᱦᱮᱸᱫ, ᱚᱱᱟ ᱢᱟ ᱦᱟᱹᱛᱤ ᱦᱮᱡ ᱮᱱᱟ, ᱢᱤᱫ ᱡᱚᱠᱷᱟᱡ ᱴᱷᱮᱞᱟᱣ ᱠᱮᱜᱼᱟ, ᱨᱟᱹᱯᱩᱫ ᱩᱛᱟᱹᱨ ᱮᱱᱟ᱾ ᱱᱚᱣᱟ ᱫᱚ ᱱᱤᱛᱚᱜ ᱫᱚ ᱡᱮᱛᱮ ᱴᱷᱮᱞᱟᱣ ᱨᱮᱦᱚᱸ ᱵᱟᱭ ᱨᱟᱹᱯᱩᱫ ᱫᱟᱲᱮᱭᱟᱜᱼᱟ, ᱠᱚᱞᱚᱢ ᱠᱚᱠᱚ ᱞᱟᱜᱟᱣᱮᱫᱼᱟ ᱥᱮ᱾ ᱦᱮᱸ ᱵᱤᱴᱤ, ᱚᱱᱟ ᱠᱷᱟᱹᱛᱤᱨ ᱜᱮ ᱵᱟ᱾ ᱟᱨ ᱵᱟ ᱪᱮᱛᱟ, ᱱᱤᱛᱚᱜ ᱫᱚ ᱜᱚᱴᱟ ᱜᱮᱠᱚ ᱯᱟᱥᱱᱟᱣ ᱟᱠᱟᱱ ᱫᱚ᱾ ᱚᱦᱚ, ᱠᱚᱞᱚᱢ ᱤᱱ ᱦᱤᱞᱳᱜ ᱚᱱᱟ ᱠᱷᱟᱹᱛᱤᱨ ᱨᱟᱡᱟ ᱟᱡ ᱵᱟᱵᱟ ᱫᱚ 3 ᱴᱟᱠᱟ ᱨᱮᱱᱟᱜ ᱮ ᱟᱹᱜᱩ ᱠᱮᱜᱼᱟᱭ ᱢᱤᱫᱴᱟᱝ ᱟᱨᱟᱜ ᱯᱮᱱ᱾ ᱯᱮᱱ? ᱟᱨᱟᱜᱟᱜ ᱠᱚᱞᱚᱢᱮ ᱟᱹᱜᱩ ᱠᱮᱫ ᱫᱚᱭ ᱫᱚᱠᱟᱱ ᱠᱷᱚᱱ᱾ ᱦᱮᱸ? ᱮ ᱦᱟᱲᱟᱢ ᱵᱟᱵᱟ, ᱚᱱᱟ ᱠᱚᱞᱚᱢ ᱫᱚ ᱵᱟᱝᱟ᱾ ᱟᱫᱚ? ᱱᱚᱣᱟ ᱫᱚ ᱚᱱᱟ ᱨᱚᱰ, ᱨᱚᱰ᱾ ᱚᱦᱚ, ᱚᱱᱮ ᱚᱱᱟ᱾ ᱟᱨ ᱵᱟ ᱪᱮᱛᱟ᱾ ᱟᱪᱪᱷᱟ, ᱟᱢ ᱟᱪᱪᱷᱟ᱾ ᱫᱚᱢ ᱵᱟᱲᱟᱭᱟ ᱚᱱᱟ ᱠᱷᱟᱛᱟ ᱨᱮ ᱠᱚ ᱚᱞ ᱫᱚ ᱠᱷᱟᱛᱟ ᱨᱮ ᱚᱱᱟ? ᱠᱚᱞᱚᱢ ᱠᱚ ᱚᱞᱟ, ᱚᱱᱮ ᱯᱮᱱ ᱠᱚ ᱢᱮᱛᱟᱜ ᱫᱚ᱾ ᱟᱢ ᱦᱟᱲᱟᱢ ᱵᱟᱵᱟ ᱫᱚᱢ ᱦᱟᱲᱟᱢ ᱪᱟᱵᱟᱭᱮᱱᱟ, ᱚᱱᱟ ᱠᱚᱫᱚ ᱵᱟᱢ ᱴᱷᱤᱠᱟᱹ ᱫᱟᱲᱮᱭᱟᱜᱼᱟ᱾ ᱟᱪᱪᱷᱟ, ᱚᱱᱟ ᱫᱚ ᱵᱟᱝ, ᱟᱢ ᱢᱟ ᱛᱟᱦᱮᱸ ᱠᱟᱛᱷᱟᱢ ᱛᱟᱦᱮᱱᱟ, ᱡᱚᱢ ᱠᱚ ᱮᱢᱟᱢᱟ, ᱢᱤᱫ ᱩᱰᱤᱡ ᱮᱢ ᱡᱚᱢᱟ᱾ ᱦᱳᱭ ᱡᱮ, ᱟᱫᱚ ᱦᱮᱸ, ᱢᱤᱫᱴᱟᱝ ᱠᱟᱛᱷᱟ ᱢᱤᱫᱴᱟᱝ ᱵᱟᱹᱧ ᱩᱭᱦᱟᱹᱨ ᱫᱟᱲᱮᱭᱟᱜ ᱠᱟᱱᱟ, ᱱᱚᱜᱼᱚᱭ ᱡᱮ, ᱱᱚᱜᱼᱚᱭ ᱢᱟᱱᱮ ᱯᱟᱠᱟᱭᱮᱱ ᱢᱟ, ᱦᱮᱸ, ᱛᱚ ᱠᱟᱞᱚᱢ ᱫᱩᱥᱨᱟᱹ ᱵᱚᱱ ᱫᱟᱞᱚᱵ ᱛᱮ᱾ ᱮ ᱦᱟᱲᱟᱢ ᱵᱟᱵᱟ, ᱱᱚᱣᱟ ᱫᱚ ᱟᱫᱚ ᱵᱟᱢ ᱫᱟᱞᱚᱵᱟ᱾ ᱵᱟᱝ? ᱱᱚᱣᱟ ᱟᱢ ᱞᱮᱠᱟ ᱵᱚᱭᱚᱥ ᱫᱷᱟᱹᱨᱤᱡ ᱥᱮ, ᱦᱮᱸ, ᱚᱱᱠᱟ ᱜᱮ ᱛᱟᱦᱮᱸ ᱠᱚᱜᱼᱟ᱾ ᱟᱫᱚ ᱵᱩᱥᱩᱵ ᱚᱲᱟᱜ ᱢᱟᱵᱚᱱ ᱫᱟᱞᱚᱵᱮᱫ ᱛᱟᱦᱮᱸᱫ ᱫᱚ᱾ ᱚᱱᱟ ᱫᱚ ᱵᱩᱥᱩᱵ ᱚᱲᱟᱜ ᱠᱟᱱ ᱛᱟᱦᱮᱸᱜᱼᱟ, ᱚᱱᱟ ᱫᱚ ᱵᱷᱮᱞᱤᱰᱤᱴᱤ ᱪᱟᱵᱟᱭᱮᱱ ᱥᱮ, ᱚᱱᱟ ᱫᱚ ᱩᱛᱩᱲ ᱜᱤᱰᱤ ᱠᱟᱜ ᱛᱮ ᱟᱨᱦᱚᱸ ᱫᱩᱥᱨᱟᱹᱢ ᱵᱩᱥᱩᱵ ᱮᱢ ᱞᱟᱜᱟᱣᱟ᱾ ᱴᱷᱤᱠ ᱜᱮᱭᱟ, ᱴᱷᱤᱠ ᱜᱮᱭᱟ᱾ ᱥᱚᱦᱨᱟᱭ ᱥᱮᱴᱮᱨᱚᱜ ᱠᱷᱟᱱ ᱱᱚᱣᱟ ᱠᱚ ᱦᱟᱸᱜ ᱵᱚᱱ ᱯᱚᱛᱟᱣᱟ ᱵᱟ, ᱯᱚᱛᱟᱣᱟ ᱵᱚᱱ᱾ ᱯᱚᱛᱟᱣ? ᱦᱳᱭ, ᱠᱟᱸᱛ ᱠᱚ᱾ ᱯᱚᱛᱟᱣ ᱫᱚ ᱵᱟᱝᱟ, ᱚᱱᱟ ᱫᱚ ᱠᱚᱞᱚᱨᱮᱢ ᱢᱟᱨᱟᱣᱟ᱾ ᱠᱚᱞᱚᱨ? ᱦᱮᱸ᱾ ᱡᱚᱛᱚᱱᱟᱜ ᱱᱚᱣᱟ ᱵᱚᱫᱚᱞ᱾ ᱡᱮ ᱤᱴᱟᱹ ᱛᱮᱠᱚ ᱠᱟᱸᱛ ᱠᱟᱜᱼᱟ, ᱤᱱᱟᱹ ᱯᱚᱨᱮ ᱠᱚ ᱯᱚᱞᱚᱥᱛᱚᱨᱟ ᱜᱚᱫ ᱠᱟᱜ ᱛᱮ ᱠᱚᱞᱚᱨ ᱠᱚ ᱢᱟᱨᱟᱣᱟ, ᱪᱤᱠᱪᱤᱠ ᱧᱮᱞᱚᱜᱼᱟ᱾ ᱯᱩᱸᱰ ᱦᱟᱥᱟ ᱢᱟ ᱯᱩᱸᱰ ᱦᱟᱥᱟ, ᱵᱷᱟᱜᱟᱣ ᱩᱛᱟᱹᱨ ᱜᱚᱫᱚᱜᱼᱟ᱾ ᱦᱟᱥᱟ ᱫᱚ ᱟᱫᱚ ᱵᱟᱝ ᱞᱟᱜᱟᱜᱼᱟ? ᱵᱟᱝ ᱞᱟᱜᱟᱜᱼᱟ, ᱢᱚᱴᱮ ᱯᱚᱨᱤᱥᱨᱚᱢ ᱵᱟᱝ ᱦᱩᱭ ᱟᱢᱟ᱾ ᱮ ᱵᱟᱯ ᱨᱮ, ᱪᱮᱫ ᱮᱢ ᱞᱟᱹᱭᱟ, ᱱᱮᱛᱟᱨᱟᱜ ᱡᱩᱜᱽ ᱢᱟ ᱡᱷᱚᱛᱚᱱᱟᱜ ᱱᱚᱜᱼᱚᱭ ᱱᱚᱝᱠᱟ ᱵᱚᱫᱚᱞ ᱪᱟᱵᱟᱭᱮᱱᱟ᱾ ᱤᱧ ᱢᱟ ᱧᱮᱞ ᱞᱮᱠᱷᱟᱱ ᱦᱟᱦᱟᱲᱟ ᱜᱤᱧ ᱵᱩᱡᱷᱟᱹᱣᱟ᱾ ᱟᱫᱚ ᱚᱱᱟ ᱠᱷᱟᱹᱛᱤᱨ ᱜᱮᱛᱚ ᱤᱧ ᱢᱟ ᱦᱟᱦᱟᱲᱟᱧ ᱵᱩᱡᱷᱟᱹᱣ ᱜᱮᱭᱟ᱾ ᱚᱱᱟ ᱦᱟᱦᱟᱲᱟ ᱵᱩᱡᱷᱟᱹᱣ ᱠᱷᱟᱹᱛᱤᱨ ᱜᱮᱛᱚ ᱥᱮᱫᱟᱭ ᱠᱟᱛᱷᱟ ᱠᱟᱹᱴᱤᱡ ᱩᱭᱦᱟᱹᱨ ᱦᱤᱡᱩᱜ ᱜᱮᱭᱟ᱾